ᱠᱟᱹᱭᱞᱩ, ᱪᱮᱫ ᱠᱟᱹᱭᱞᱩ᱾ ᱟᱵᱨᱟ, ᱪᱮᱫ ᱟᱵᱨᱟ? ᱱᱤᱛᱚᱜ ᱫᱚ ᱥᱤᱫᱷᱟᱹ ᱵᱤᱨ ᱵᱷᱤᱛᱤᱨ ᱵᱚᱱ ᱵᱚᱞᱚᱱᱟ᱾ ᱵᱤᱨ ᱥᱮᱱ, ᱦᱮᱸ? ᱦᱮᱸ᱾ ᱚᱱᱛᱮ ᱫᱚ ᱢᱟᱨᱟᱝ ᱢᱟᱨᱟᱝ ᱪᱮᱬᱮ ᱠᱚ ᱢᱮᱱᱟᱜ ᱠᱚᱣᱟ᱾ ᱢᱟᱨᱟᱝ ᱢᱟᱨᱟᱝ ᱪᱮᱬᱮ ᱦᱮᱱᱟᱜ ᱠᱚᱣᱟ᱾ ᱚᱱᱟ ᱵᱤᱨ ᱵᱷᱤᱛᱤᱨ ᱨᱮ ᱪᱮᱬᱮ ᱥᱚᱠᱛᱚ ᱰᱷᱮᱨ ᱵᱚᱱ ᱥᱮᱸᱫᱽᱨᱟ ᱠᱚᱣᱟ᱾ ᱟᱨ ᱪᱤᱠᱟᱹᱭᱟᱵᱚᱱ ᱢᱟᱥᱮ, ᱛᱟᱨᱚᱵ ᱵᱤᱞᱤ ᱠᱚᱵᱚᱱ ᱡᱚᱢᱟ᱾ ᱛᱤᱨᱤᱞ ᱠᱚ ᱭᱟ ᱱᱮᱛᱟᱨ ᱵᱤᱞᱤᱜ ᱠᱟᱱᱟ ᱭᱟ᱾ ᱦᱳᱭ, ᱦᱳᱭ, ᱦᱳᱭ᱾ ᱮ ᱠᱩᱝᱠᱤ, ᱟᱢ ᱢᱮᱥᱟᱜᱼᱟ ᱥᱮ? ᱦᱮᱸ᱾ ᱢᱮᱥᱟᱜ ᱟᱢ ᱛᱚ? ᱟᱢ ᱫᱚ ᱜᱟᱢᱪᱷᱟ ᱨᱮ ᱪᱮᱫ ᱮᱢ ᱟᱹᱜᱩᱭᱟ? ᱤᱧ ᱫᱚ ᱤᱭᱟᱹ ᱠᱚ, ᱟᱲᱟᱜ ᱠᱚᱧ ᱟᱹᱜᱩ ᱛᱚᱨᱟᱭᱟ, ᱤᱧ ᱟᱭᱳ ᱞᱟᱹᱭ ᱠᱟᱣᱫᱤᱧᱟ᱾ ᱟᱲᱟᱜ ᱵᱟ? ᱢᱟᱴᱷᱟ ᱟᱲᱟᱜ ᱵᱟ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱢ ᱦᱚᱸᱢ ᱢᱮᱥᱟᱜᱼᱟ ᱛᱚᱵᱮ, ᱦᱮᱸ? ᱴᱷᱤᱠ᱾ ᱪᱚᱞᱚ ᱵᱟ, ᱪᱚᱞᱚ ᱵᱟ᱾ ᱪᱚᱞᱚ, ᱪᱚᱞᱚ᱾ ᱢᱟᱲᱟᱝ ᱟᱵᱚᱱ, ᱦᱮᱸ? ᱦᱚᱸ᱾ ᱠᱟᱰᱟ ᱠᱚ ᱭᱟ ᱵᱚ ᱜᱚᱡ ᱛᱟᱨᱟ ᱠᱚᱣᱟ᱾ ᱦᱮᱸ? ᱚᱱᱛᱮ ᱫᱚ ᱵᱟᱝᱟ᱾ ᱦᱮᱸ? ᱚᱱᱛᱮ ᱫᱚ ᱵᱟᱝᱟ᱾ ᱟᱫᱚ? ᱚᱱᱛᱮ ᱫᱚ ᱵᱟᱝᱟ, ᱚᱱᱛᱮ ᱴᱷᱟᱹᱠᱩᱨ ᱠᱚ ᱢᱮᱱᱟᱜ ᱠᱚᱣᱟ ᱭᱟ᱾ ᱚᱠᱟ ᱥᱮᱫ ᱨᱮ? ᱚᱱᱛᱮ ᱨᱮ, ᱚᱱᱛᱮ ᱨᱮ, ᱚᱱᱟ ᱜᱟᱡᱟᱲ ᱫᱚᱢᱮᱞ ᱥᱮᱱ ᱨᱮ᱾ ᱱᱚᱛᱮ ᱨᱮᱫᱚ ᱴᱷᱟᱹᱠᱩᱨ ᱦᱮᱱᱟᱜ ᱠᱚᱣᱟ᱾ ᱴᱷᱟᱹᱠᱩᱨ ᱢᱮᱱᱟᱜ ᱠᱚᱣᱟ᱾ ᱛᱚ ᱚᱠᱟ ᱥᱮᱱ ᱵᱚᱱ ᱥᱮᱱᱚᱜ ᱛᱮ? ᱱᱟᱛᱮᱭᱟ ᱟᱵᱚ ᱫᱚᱵᱚ ᱪᱟᱞᱟᱜᱼᱟ᱾ ᱱᱚᱛᱮ? ᱱᱚᱛᱮ ᱵᱚ ᱪᱟᱞᱟᱜᱼᱟ, ᱚᱱᱛᱮ ᱨᱮᱫᱚ ᱛᱤᱨᱤᱞ ᱫᱟᱨᱮ ᱠᱚᱧ ᱧᱮᱞ ᱟᱠᱟᱫᱼᱟ, ᱢᱟᱨᱟᱝ ᱢᱟᱨᱟᱝ ᱟᱜ᱾ ᱛᱟᱨᱚᱵ ᱫᱟᱨᱮ ᱠᱚ ᱦᱮᱱᱟᱜᱼᱟ᱾ ᱛᱟᱨᱚᱵ ᱫᱟᱨᱮ ᱠᱚ ᱢᱮᱱᱟᱜᱼᱟ, ᱦᱚᱯᱚᱱ ᱦᱚᱯᱚᱱᱟᱜ᱾ ᱦᱚᱯᱚᱱ ᱦᱚᱯᱚᱱᱟᱜ᱾ ᱫᱟᱨᱮ ᱵᱚ ᱫᱮᱡᱚᱜ ᱛᱮ ᱵᱟᱭ ᱡᱚᱢᱟ ᱠᱷᱩᱵ ᱰᱷᱮᱨ ᱦᱚᱲ᱾ ᱦᱮᱸ᱾ ᱫᱟᱨᱮ ᱵᱚᱱ ᱟᱨ ᱫᱮᱡᱚᱜ᱾ ᱵᱚ ᱤᱡᱟ᱾ ᱦᱳᱭ ᱛᱚᱵᱮ᱾ ᱤᱧ ᱢᱟ ᱵᱟᱝ ᱩᱥᱩᱨ ᱟᱠᱟᱫᱤᱧ ᱫᱚ᱾ ᱛᱟᱭᱚᱢ ᱛᱮ ᱤᱡᱟ᱾ ᱡᱚᱢ ᱠᱟᱛᱮᱱ ᱤᱡ ᱚᱰᱚᱠᱚᱜᱼᱟ᱾ ᱫᱟᱨᱮ ᱪᱮᱛᱟᱱ ᱠᱷᱚᱱᱟᱜ ᱪᱮᱬᱮ ᱠᱚ ᱧᱟᱢᱚᱜᱼᱟ ᱥᱮ? ᱱᱚᱛᱮ ᱪᱮᱬᱮ ᱠᱚ, ᱪᱮᱬᱮ ᱠᱚ ᱵᱚ ᱜᱚᱡ ᱠᱚᱣᱟ ᱟᱵᱚ ᱠᱚᱫᱚ᱾ ᱱᱚᱛᱮ ᱠᱚ ᱧᱟᱢᱚᱜᱼᱟ ᱥᱮ? ᱟᱵᱚ ᱠᱚᱫᱚ ᱪᱮᱬᱮ᱾ ᱦᱟᱹᱱᱤ ᱢᱤᱫᱴᱤᱡ ᱪᱮᱬᱮ ᱦᱟᱹᱱᱤ᱾ ᱩᱱᱤ ᱫᱚ ᱵᱟᱝ, ᱚᱱᱛᱮ ᱠᱚ ᱩᱰᱟᱹᱣ ᱪᱟᱞᱟᱜ ᱠᱟᱱᱟ, ᱵᱟᱢ ᱧᱮᱞᱮᱫ ᱠᱚᱣᱟ? ᱫᱮᱞᱟ, ᱪᱚᱞᱚ, ᱚᱱᱛᱮ ᱵᱚ ᱪᱟᱞᱟᱜᱼᱟ᱾ ᱱᱚᱜᱼᱚᱭ ᱭᱟ ᱛᱟᱨᱚᱵ ᱫᱟᱨᱮ᱾ ᱱᱚᱜᱼᱚᱭ ᱭᱟ, ᱱᱚᱜᱼᱚᱭ ᱭᱟ ᱛᱟᱨᱚᱵ ᱫᱟᱨᱮ᱾ ᱭᱟ, ᱛᱟᱨᱚᱵ ᱫᱟᱨᱮ ᱵᱟᱭᱟ᱾ ᱦᱳᱭᱟ, ᱱᱚᱜᱼᱚᱭ ᱛᱟᱨᱚᱵ ᱫᱟᱨᱮ᱾ ᱤᱧ ᱫᱚᱧ ᱴᱩᱴᱤ ᱧᱩᱨᱟ, ᱤᱧ ᱫᱚ᱾ ᱴᱩᱴᱤ ᱧᱩᱨᱟ? ᱦᱟᱯᱮ, ᱤᱧᱤᱧ ᱫᱮᱡᱚᱜ ᱛᱮ ᱤᱧᱤᱧ ᱛᱤᱭᱩᱜᱟ᱾ ᱴᱩᱴᱤ ᱧᱩᱨ ᱫᱟᱲᱮᱭᱟᱜᱼᱟᱢ᱾ ᱵᱟᱹᱧ ᱴᱩᱴᱤ ᱧᱩᱨᱟ, ᱱᱤᱛ ᱜᱤᱧ ᱴᱩᱴᱤᱭᱟ, ᱵᱟᱨᱭᱟᱧ ᱧᱩᱨ ᱜᱚᱫ ᱠᱟᱜᱼᱟ᱾ ᱢᱟᱥᱮ ᱛᱚᱵᱮ, ᱢᱟᱥᱮ᱾ ᱚᱱᱠᱟ ᱫᱚ ᱵᱟᱝᱟ, ᱟᱵᱚ 1, 2, 3 ᱵᱚ ᱦᱤᱥᱟᱹᱵᱟ, ᱚᱠᱚᱭ ᱢᱟᱲᱟᱝ ᱱᱚᱣᱟ ᱫᱟᱨᱮ ᱡᱚᱴᱮᱫᱟ, ᱩᱱᱤ ᱢᱟᱲᱟᱝ ᱮ ᱫᱮᱡᱚᱜᱼᱟ᱾ ᱚᱱᱠᱟ ᱫᱚ ᱵᱟᱝᱟ, ᱦᱟᱯᱮ, ᱱᱩᱭ ᱴᱩᱴᱤ ᱞᱮᱜᱮ᱾ ᱤᱧᱤᱧ ᱴᱩᱴᱤ ᱧᱩᱨᱟ ᱥᱮ ᱵᱟᱝᱟ? ᱢᱟᱥᱮ ᱴᱩᱴᱤ, ᱢᱟᱥᱮ, ᱢᱟᱥᱮ᱾ ᱤᱧ ᱜᱮᱢ ᱵᱟᱡᱟᱧ ᱠᱟᱱᱟ ᱵᱟᱭᱟ᱾ ᱯᱷᱮᱫ ᱮᱱ ᱛᱤᱧᱟ᱾ ᱤᱧ ᱜᱮᱢ ᱵᱟᱡᱟᱧ ᱠᱟᱱᱟ᱾ ᱦᱟᱯᱮ᱾ ᱵᱟᱭ ᱵᱟᱲᱟᱭ, ᱵᱟᱭ ᱵᱟᱲᱟᱭᱟ᱾ ᱦᱟᱯᱮ, ᱦᱟᱯᱮ, ᱱᱟᱥᱮᱱᱟᱜ ᱦᱟᱯᱮ᱾ ᱦᱟᱯᱮ, ᱠᱟᱹᱴᱤᱡ ᱮᱛᱠᱟ ᱞᱟᱴᱷᱟ ᱟᱹᱫᱤᱧᱟ ᱤᱧ ᱫᱚ᱾ ᱮᱛᱠᱟ ᱞᱟᱴᱷᱟ ᱟᱫ ᱢᱮᱭᱟ? ᱜᱚᱴᱟ ᱵᱟᱵᱟ ᱛᱤᱧ ᱠᱟᱱ ᱫᱚ᱾ ᱭᱟ, ᱱᱚᱰᱮ ᱫᱚ ᱭᱟ ᱮᱛᱠᱟ ᱞᱟᱴᱷᱟ ᱠᱟᱱᱟ ᱭᱟ᱾ ᱟᱯᱮ ᱦᱚᱸ ᱞᱟᱴᱷᱟ ᱟᱯᱮ ᱛᱚ᱾ ᱤᱧ ᱫᱚ ᱥᱚᱭᱤᱧ ᱠᱟᱱᱟ ᱮᱛᱠᱟ ᱮᱛᱠᱟ᱾ ᱤᱧ ᱫᱚ ᱜᱚᱴᱟ ᱞᱟᱴᱷᱟ ᱮᱛᱠᱟ ᱮᱛᱠᱟ ᱥᱚᱭᱤᱧ ᱠᱟᱱᱟ᱾ ᱵᱟᱯᱮ ᱞᱟᱹᱭᱟᱹᱧ ᱠᱟᱱᱟ ᱚᱠᱟᱨᱮ ᱞᱟᱴᱷᱟᱭᱮᱱᱟ ᱦᱟᱱᱟ ᱦᱟᱸᱰᱮ᱾ ᱚᱱᱮ ᱚᱸᱰᱮ ᱥᱮ᱾ ᱤᱧ ᱫᱚᱧ ᱢᱟᱲᱟᱝ ᱠᱟᱱᱟ, ᱤᱧ ᱢᱟᱲᱟᱝ ᱤᱧ ᱫᱮᱡᱚᱜ ᱞᱟᱜᱟᱜᱼᱟ᱾ ᱵᱟᱭ, ᱵᱟᱭ, ᱟᱢ ᱪᱮᱫ ᱢᱟᱲᱟᱝ ᱮᱢ ᱫᱮᱡᱚᱜᱼᱟ ᱭᱟ? ᱦᱟᱯᱮ, ᱤᱧ ᱴᱩᱴᱤ ᱦᱚᱪᱚᱧ ᱯᱮ, ᱦᱟᱯᱮ᱾ ᱧᱩᱨᱟᱹᱧ ᱦᱟᱸᱜ ᱡᱟᱦᱟᱱ ᱠᱟᱛᱮ᱾ ᱢᱟ, ᱟ ᱠᱟᱜᱼᱟ ᱵᱚ᱾ ᱵᱟᱭ ᱧᱩᱨ ᱞᱮᱱ ᱛᱟᱭᱟ ᱡᱟᱹᱭ᱾ ᱟᱪᱪᱷᱟ, ᱦᱟᱯᱮ ᱟᱨ ᱢᱤᱫ, ᱟᱨ ᱢᱤᱫ ᱫᱷᱟᱣ᱾ ᱢᱟ, ᱢᱟ᱾ ᱵᱟᱭ ᱧᱩᱨ ᱞᱮᱱ ᱛᱟᱭᱟ ᱡᱟᱹᱭ᱾ ᱫᱮ, ᱤᱧᱤᱧ ᱴᱩᱴᱤ ᱛᱟᱢᱟ, ᱤᱧ᱾ ᱵᱟᱝᱟ, ᱵᱟᱝᱟ᱾ ᱱᱤᱛᱚᱜ ᱫᱚ ᱫᱮᱡᱚᱜ ᱟᱵᱚ᱾ ᱫᱮᱡᱚᱜ ᱟᱵᱚ᱾ ᱦᱚᱸ᱾ ᱟᱯᱮ ᱫᱚᱯᱮ ᱜᱤᱫᱽᱨᱟᱹ ᱜᱮᱭᱟ, ᱤᱧ ᱢᱟᱲᱟᱝ ᱫᱮᱡᱚᱜ ᱟᱹᱧ᱾ ᱟᱢ ᱫᱚ ᱚᱠᱟ ᱞᱮᱠᱟᱢ ᱫᱮᱡᱚᱜᱼᱟ? ᱟᱡ ᱮ ᱫᱮᱡ ᱜᱚᱫᱚᱜᱼᱟ᱾ ᱤᱧ ᱢᱟᱲᱟᱝ ᱫᱮᱡᱚᱜ ᱟᱹᱧ᱾ ᱤᱧ, ᱤᱧ᱾ ᱟᱪᱪᱷᱟ, ᱢᱟ ᱟᱢ ᱫᱚ᱾ ᱟᱯᱮ, ᱟᱢ ᱫᱚ ᱠᱩᱲᱤ ᱜᱤᱫᱽᱨᱟᱹ ᱠᱟᱱᱟᱢ᱾ ᱟᱹᱵᱤᱱ ᱫᱚ ᱠᱩᱲᱤ ᱜᱤᱫᱽᱨᱟᱹ ᱠᱟᱱᱟ ᱵᱤᱱ᱾ ᱤᱧ ᱢᱟᱲᱟᱝ ᱤᱧ᱾ ᱟᱯᱮ ᱚᱱᱠᱟ ᱫᱚ ᱵᱟᱝ, ᱱᱟᱥᱮ ᱚᱠᱚᱭ ᱢᱟᱲᱟᱝ ᱵᱟᱝ ᱫᱮᱡᱚᱜ᱾ No, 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 no. ᱤᱧ ᱱᱚᱰᱮᱱᱟᱜ ᱛᱟᱨᱚᱵ ᱤᱧ ᱧᱩᱨ ᱛᱟᱵᱚᱱᱟ, ᱦᱮᱸ? ᱧᱩᱨᱟᱢ? ᱦᱚᱸ᱾ ᱢᱟᱥᱮ, ᱢᱟᱥᱮ ᱧᱩᱨ ᱢᱮ᱾ ᱤᱧ ᱢᱟᱲᱟᱝ ᱟᱯᱮ ᱤᱧ ᱫᱚ᱾ ᱟᱞᱚᱯᱮ ᱡᱚᱢ ᱪᱟᱵᱟᱭᱟ, ᱦᱮᱸ? ᱦᱚᱸ᱾ ᱪᱮᱛᱟᱱ ᱨᱮ ᱟᱢ ᱟᱞᱚᱢ ᱚᱱᱮ ᱚᱱᱟ ᱡᱚᱢᱟ᱾ ᱟᱢᱟᱜ ᱵᱚᱦᱚᱜ ᱪᱚᱴ ᱨᱮᱱᱟᱜ ᱚᱱᱟ ᱮᱢᱟᱞᱮᱢ ᱫᱮ᱾ ᱱᱚᱣᱟ, ᱱᱚᱣᱟ᱾ ᱦᱳᱭ, ᱦᱳᱭ᱾ ᱱᱚᱣᱟ ᱯᱮ ᱡᱚᱢᱟ, ᱱᱚᱣᱟ᱾ ᱦᱳᱭ, ᱦᱳᱭ, ᱦᱳᱭ᱾ ᱦᱟᱯᱮ, ᱦᱟᱯᱮ, ᱦᱮᱸ᱾ ᱤᱧ ᱜᱚᱪᱷᱟ ᱨᱤᱧ ᱟᱛᱟᱝ ᱮᱫ ᱛᱟᱵᱚᱱᱟ, ᱦᱮᱸ᱾ ᱦᱟᱯᱮ, ᱦᱮᱸ᱾ ᱟᱯᱮ ᱪᱟᱯᱟᱫ ᱧᱩᱨᱩᱜ, ᱧᱩᱨᱩᱜ ᱜᱮ ᱵᱩᱡᱷᱟᱹᱣᱮᱫ ᱟᱹᱧ᱾ ᱦᱟᱯᱮ, ᱦᱮᱸ᱾ ᱦᱚᱸ᱾ ᱦᱟᱯᱮ᱾ ᱤᱧ ᱥᱮᱱ ᱪᱟᱯᱟᱫ ᱢᱮ, ᱤᱧ ᱥᱮᱱ, ᱤᱧ ᱥᱮᱱ ᱜᱚᱪᱷᱟ ᱤᱧ ᱫᱚ᱾ ᱦᱳᱭ, ᱦᱳᱭ, ᱚᱱᱟ, ᱚᱱᱟ᱾ ᱱᱚᱣᱟ, ᱦᱮᱸ᱾ ᱦᱚᱸ᱾ ᱡᱚᱛᱚ ᱵᱤᱞᱤ ᱟᱠᱟᱱᱟ᱾ ᱫᱮ, ᱱᱚᱰᱮ ᱫᱮ᱾ ᱢᱟ, ᱦᱮᱸ᱾ ᱦᱚᱸ᱾ ᱦᱟᱱᱮ ᱛᱟᱨᱟ᱾ ᱪᱮᱞᱮ ᱟᱨᱦᱚᱸᱧ ᱛᱤᱭᱳᱜᱟ? ᱦᱚᱸ, ᱟᱨᱦᱚᱸ ᱛᱤᱭᱳᱜ᱾ ᱵᱚ ᱡᱚᱢᱟ ᱰᱷᱮᱨ᱾ ᱟᱨᱦᱚᱸ ᱵᱚ ᱡᱚᱢᱟ᱾ ᱚᱱᱟ ᱪᱚᱴ ᱨᱮᱱᱟᱜ ᱛᱤᱭᱳᱜ ᱢᱮ, ᱚᱱᱮ ᱚᱱᱛᱮ᱾ ᱚᱱᱟ ᱪᱚᱴ ᱨᱮᱱᱟᱜ ᱠᱚᱧ ᱛᱤᱭᱳᱜᱟ, ᱦᱮᱸ? ᱦᱚᱸ, ᱦᱚᱸ, ᱢᱟ᱾ ᱪᱚᱴ ᱨᱮᱱᱟᱜ ᱤᱧ ᱡᱚᱢᱟ ᱵᱟᱵᱟᱭᱟ᱾ ᱦᱳᱭ, ᱦᱳᱭ᱾ ᱞᱚᱜᱚᱱ, ᱞᱚᱜᱚᱱ, ᱤᱧ ᱫᱚ ᱩᱞᱤ ᱫᱟᱜ ᱠᱚ ᱡᱚᱨᱚᱜ ᱠᱟᱱ ᱛᱤᱧᱟ᱾ ᱞᱚᱜᱚᱱ, ᱞᱚᱜᱚᱱ᱾ ᱠᱟᱛᱮᱱ ᱤᱡ ᱩᱛᱟᱹᱨᱟ ᱵᱟᱵᱟᱭᱟ, ᱦᱮᱸ? ᱞᱚᱜᱚᱱ, ᱞᱚᱜᱚᱱ᱾ ᱚᱱᱟ, ᱮ, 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 ᱭᱟ, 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 ᱭᱟ᱾ Oh, no! ᱠᱟᱭᱞᱩ ᱨᱮ ᱪᱤᱠᱟᱹ? ᱠᱟᱭᱞᱩ ᱪᱤᱠᱟᱹᱭᱮᱱᱟ? ᱤᱧᱟᱹᱜ ᱦᱚᱴᱚᱜ ᱯᱚᱴᱚᱡ ᱮᱱᱟᱭᱟ᱾ ᱦᱮᱸ? ᱤᱧᱟᱹᱜ ᱦᱚᱴᱚᱜ ᱭᱟ, ᱰᱟᱸᱰᱟ ᱭᱟ, ᱧᱩᱨᱮᱱᱟᱭᱟ ᱛᱤᱧ᱾ ᱧᱩᱨᱮᱱᱟ? ᱪᱚ, ᱩᱱᱤ ᱫᱚ ᱦᱟᱱᱛᱮ ᱵᱚ ᱤᱫᱤᱭᱮᱭᱟ᱾ ᱤᱫᱤᱭᱮᱭᱟ ᱵᱚ᱾ ᱤᱧ ᱫᱚ ᱵᱟᱭ ᱛᱟᱲᱟᱢᱟᱹᱧᱟ᱾ ᱦᱮᱸ, ᱦᱮᱸ᱾ ᱟᱫᱚ ᱭᱟ, ᱤᱧ ᱵᱟᱵᱟ ᱞᱟᱹᱭ ᱯᱮᱭᱟ, ᱤᱧ ᱵᱟᱵᱟ ᱞᱟᱹᱭ ᱯᱮ᱾ ᱦᱟᱯᱮ, ᱞᱟᱹᱭᱟ, ᱭᱟ, ᱞᱟᱹᱭ ᱦᱟᱸᱜ, ᱞᱟᱹᱭᱟ᱾ ᱱᱩᱭ ᱫᱚ ᱜᱚᱡ ᱮᱱᱟ ᱵᱟ᱾ ᱦᱮᱸ? ᱜᱚᱡ ᱮᱱᱟ ᱵᱟ᱾ ᱢᱟᱥᱮ ᱢᱤᱫ ᱫᱷᱟᱣ ᱨᱮ᱾ ᱮ ᱵᱟᱵᱟ, ᱮ ᱵᱟᱵᱟ, ᱱᱩᱭ ᱫᱚ ᱜᱚᱡ ᱮᱱᱟ ᱵᱟ᱾ ᱜᱚᱡ ᱮᱱᱟᱭ ᱪᱮᱫ ᱪᱚᱝ, ᱠᱟᱹᱭᱞᱩ ᱫᱚᱭ ᱜᱚᱡ ᱮᱱᱟᱭ ᱪᱮᱫ ᱪᱚᱝ᱾ ᱵᱩᱡᱷᱟᱹᱣ ᱠᱮᱜᱼᱟ ᱵᱤᱱ? ᱠᱟᱹᱭᱞᱩ ᱫᱚᱭ ᱜᱚᱡ ᱮᱱᱟᱭ, ᱟᱡ ᱵᱟᱵᱟ ᱵᱚᱱ ᱪᱟᱞᱟᱣ ᱠᱟᱛᱮ ᱵᱚᱱ ᱞᱟᱹᱭᱟᱭᱟ, ᱠᱟᱹᱭᱞᱩ ᱫᱚᱭ ᱜᱚᱡ ᱮᱱᱟᱭ, ᱫᱟᱨᱮ ᱠᱷᱚᱱᱮ ᱧᱩᱨ ᱮᱱᱟᱭ᱾ ᱦᱮᱸ? ᱚᱠᱚᱭ ᱵᱚᱱ ᱞᱟᱹᱭᱟᱭᱟ? ᱟᱢ᱾ ᱤᱧ ᱫᱚ ᱵᱟᱝ᱾ ᱟᱢ ᱜᱮ᱾ ᱟᱡ ᱵᱟᱵᱟᱭ ᱨᱟᱹᱜᱤ ᱜᱮᱭᱟᱭ, ᱫᱟᱫᱟᱞᱟᱭ᱾ ᱛᱚᱵᱮ ᱫᱚ ᱟᱡ ᱛᱮᱜᱮ ᱵᱚᱱ ᱞᱟᱹᱭ ᱦᱚᱪᱚᱭᱟ᱾ ᱟᱡ ᱛᱮᱜᱮ ᱵᱚᱱ ᱞᱟᱹᱭ ᱦᱚᱪᱚᱭᱟ᱾ ᱟᱯᱮ ᱠᱟᱹᱭᱞᱩ ᱫᱚᱭ ᱜᱚᱡ ᱮᱱᱟᱭ ᱵᱟ? ᱜᱚᱡ ᱮᱱᱟᱭ᱾ ᱟᱨ ᱡᱩᱫᱤ ᱯᱮ ᱠᱷᱟᱞᱮ ᱠᱷᱟᱱ ᱫᱚ ᱟᱞᱮ ᱦᱚᱸ 2 ᱠᱤᱞᱳ ᱜᱟᱱ ᱡᱤᱞ ᱞᱮ ᱦᱟᱛᱟᱣᱟ᱾ ᱦᱮᱸ᱾ ᱢᱮᱛᱟᱭᱟᱵᱚᱱ, ᱦᱮᱸ? ᱦᱮᱸ᱾ ᱪᱤᱨᱚᱠ ᱪᱤᱨᱚᱠ ᱵᱩᱡᱷᱟᱹᱜ ᱛᱟᱭᱟ ᱥᱮ ᱟᱹᱲᱤᱥ ᱜᱮ ᱵᱩᱡᱷᱟᱹᱜ ᱛᱟᱭᱟ? ᱦᱳᱭ᱾ ᱤᱭᱟᱹ ᱫᱮ, ᱚᱱᱟ ᱛᱟᱨᱚᱢ ᱵᱤᱞᱤ ᱫᱮ, ᱱᱚᱰᱮ ᱵᱚᱱ ᱡᱚᱢ ᱞᱮᱜᱮ᱾ ᱤᱧ ᱴᱷᱮᱱ ᱢᱮᱱᱟᱜᱼᱟ᱾ ᱱᱚᱰᱮ ᱵᱚᱱ ᱡᱚᱢ ᱞᱮᱜᱮ᱾ ᱫᱮ, ᱢᱤᱫ ᱫᱷᱟᱣ᱾ No, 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 no. ᱦᱟᱯᱮ, ᱢᱤᱫᱴᱟᱝ ᱠᱟᱛᱷᱟ ᱟᱸᱡᱚᱢ ᱵᱮᱱ᱾ ᱪᱮᱫ? ᱤᱧ ᱟᱨᱦᱚᱸ ᱡᱚᱢ ᱥᱟᱱᱟᱧ ᱠᱟᱱᱟ ᱛᱟᱨᱚᱵ ᱵᱤᱞᱤ᱾ ᱡᱚᱢᱟᱵᱚᱱ? ᱦᱮᱸ, ᱡᱚᱢᱟᱵᱚᱱ᱾ ᱦᱮᱸ? ᱦᱮᱸ᱾ ᱡᱚᱢᱟᱵᱚᱱ᱾ ᱚᱠᱟ ᱥᱮᱱ ᱵᱚᱱ ᱥᱮᱱᱚᱜᱼᱟ ᱢᱟᱥᱮ? ᱚᱱᱮ ᱚᱱᱛᱮ, ᱚᱱᱮ ᱚᱱᱛᱮ᱾ ᱚᱱᱛᱮ ᱫᱚ ᱵᱟᱝᱟ, ᱱᱚᱛᱮ, ᱱᱚᱛᱮ᱾ ᱚᱱᱛᱮ᱾ ᱦᱮᱸ? ᱦᱮᱸ, ᱪᱟᱞᱟᱜ ᱵᱚ᱾ ᱮ ᱦᱮ, ᱮ ᱦᱮ, ᱩᱱᱤ? ᱪᱤᱞᱤ? ᱩᱱᱤ ᱴᱷᱟᱹᱠᱩᱨ? ᱴᱷᱟᱹᱠᱩᱨ᱾ ᱩᱱᱤ ᱴᱷᱟᱹᱠᱩᱨ? ᱴᱷᱟᱹᱠᱩᱨ? ᱮ ᱦᱮ, ᱩᱱᱤ ᱴᱷᱟᱹᱠᱩᱨ? ᱵᱟᱹᱵᱩ ᱵᱤᱴᱤ ᱠᱚ, ᱛᱟᱨᱚᱵ ᱵᱤᱞᱤ ᱡᱚᱢ ᱫᱚ ᱵᱟᱝ ᱢᱟᱱᱟᱣᱟ, ᱢᱮᱱᱠᱷᱟᱱ ᱵᱤᱨ ᱛᱮ ᱮᱠᱞᱟ ᱥᱮᱱᱚᱜ ᱫᱚ ᱢᱟᱱᱟ ᱜᱮᱭᱟ᱾ ᱪᱮᱫᱟᱜ ᱥᱮ ᱵᱤᱨ ᱨᱮᱫᱚ ᱮᱢᱟᱱ ᱛᱮᱢᱟᱱ ᱡᱤᱵᱽ ᱡᱤᱭᱟᱹᱞᱤ ᱠᱚᱠᱚ ᱛᱟᱦᱮᱱᱟ᱾ ᱩᱱᱠᱩ ᱦᱟᱵᱚᱲ ᱨᱮᱵᱚᱱ ᱯᱟᱲᱟᱜ ᱠᱷᱟᱱ ᱛᱟᱭᱚᱢ ᱵᱤᱫᱟᱹᱞ ᱮᱴᱠᱮᱴᱚᱬᱮ ᱦᱩᱭ ᱫᱟᱲᱮᱭᱟᱜᱼᱟ᱾ ᱚᱱᱟᱛᱮ ᱚᱲᱟᱜ ᱨᱮ ᱛᱟᱦᱮᱱ ᱛᱟᱵᱚᱱ ᱯᱮ, ᱱᱟᱯᱟᱭ ᱨᱮ ᱛᱟᱦᱮᱱ ᱛᱟᱵᱚᱱ ᱯᱮ᱾ ᱮᱠᱞᱟ ᱦᱟᱱᱛᱮ ᱱᱟᱛᱮ ᱫᱚ ᱟᱞᱚᱵᱚᱱ ᱫᱟᱬᱟᱱ ᱢᱟ᱾